ᱞᱟᱥᱟᱲᱦᱮᱫ ᱡᱚᱦᱟᱨ᱾ ᱛᱮᱦᱮᱧ ᱫᱚ ᱟᱨᱦᱚᱸ ᱢᱤᱫᱴᱟᱝ ᱱᱟᱣᱟ ᱵᱷᱤᱰᱤᱭᱳ ᱟᱹᱜᱩ ᱠᱟᱛᱮᱧ ᱦᱮᱡ ᱟᱠᱟᱱᱟ᱾ ᱟᱫᱚ ᱛᱮᱦᱮᱧᱟᱜ ᱥᱟᱛᱟᱢ ᱫᱚ ᱦᱩᱭᱩᱜ ᱠᱟᱱᱟ ᱥᱟᱜᱟᱲ᱾ ᱥᱟᱜᱟᱲ᱾ ᱟᱫᱚ ᱥᱟᱜᱟᱲ ᱫᱚ ᱦᱟᱸᱜ ᱵᱟᱝᱞᱟ ᱛᱮᱫᱚ ᱠᱟᱨᱚᱠ ᱠᱚ ᱢᱮᱱᱮᱫ ᱠᱟᱱᱟ ᱟᱨ ᱤᱝᱞᱤᱥ ᱛᱮᱫᱚ ᱦᱟᱸᱜ ᱠᱮᱥ ᱠᱚ ᱞᱟᱹᱭᱮᱫ ᱠᱟᱱᱟ᱾ ᱟᱫᱚ ᱥᱟᱜᱟᱲ ᱫᱚ ᱚᱠᱟ ᱵᱚᱱ ᱢᱮᱛᱟᱜ ᱠᱟᱱᱟ? ᱟᱫᱚ ᱱᱚᱣᱟ ᱢᱟᱲᱟᱝ ᱵᱷᱤᱰᱤᱭᱳ ᱨᱮ ᱢᱤᱫᱴᱟᱝ ᱠᱟᱛᱷᱟ ᱜᱮ ᱢᱮᱱ ᱞᱮᱫ ᱛᱟᱦᱮᱱᱟ, ᱥᱟᱹᱝᱲᱟᱹ ᱠᱟᱛᱷᱟ᱾ ᱚᱱᱮ ᱚᱱᱟ ᱥᱟᱹᱝᱲᱟᱹ ᱠᱟᱛᱷᱟ ᱠᱷᱚᱱ ᱜᱮ ᱦᱟᱸᱜ ᱥᱟᱜᱟᱲ ᱫᱚ ᱦᱮᱡ ᱟᱠᱟᱱᱟ ᱦᱟᱸᱜ᱾ ᱟᱫᱚ ᱥᱟᱜᱟᱲ ᱫᱚ ᱚᱠᱟ ᱵᱚᱱ ᱢᱮᱛᱟᱜ ᱠᱟᱱᱟ, ᱚᱱᱟ ᱢᱟᱲᱟᱝ ᱵᱚᱱ ᱵᱟᱰᱟᱭ ᱜᱚᱫ ᱞᱮᱜᱮ᱾ ᱥᱟᱜᱟᱲ ᱫᱚ ᱢᱩᱛᱟᱹᱱ ᱟᱨ ᱠᱟᱱᱣᱟ ᱚᱠᱟ ᱫᱚᱬᱚ ᱫᱚ ᱚᱱᱟ ᱥᱟᱹᱜᱟᱹᱭ ᱜᱟᱹᱱᱟᱹᱴ ᱛᱟᱞᱟᱛᱮ ᱛᱚᱯᱚᱞᱚᱜ ᱫᱚ, ᱚᱱᱮ ᱚᱱᱟ ᱜᱮ ᱦᱩᱭᱩᱜ ᱠᱟᱱᱟ ᱥᱟᱜᱟᱲ᱾ ᱢᱩᱛᱟᱹᱱ ᱟᱨ ᱠᱟᱱᱣᱟ ᱛᱟᱞᱟᱨᱮ ᱚᱠᱟ ᱫᱚᱬᱚ ᱠᱚ ᱥᱟᱹᱜᱟᱹᱭ ᱜᱟᱹᱱᱟᱹᱴ ᱛᱟᱞᱟᱛᱮ ᱛᱚᱯᱚᱞᱚᱜ ᱫᱚ, ᱚᱱᱮ ᱚᱱᱟ ᱜᱮ ᱦᱩᱭᱩᱜ ᱠᱟᱱᱟ ᱥᱟᱜᱟᱲ ᱫᱚ᱾ ᱟᱫᱚ ᱱᱚᱰᱮ ᱦᱟᱸᱜ, ᱱᱚᱰᱮ ᱵᱚᱱ ᱧᱮᱞ ᱞᱮᱜᱮ ᱦᱟᱸᱜ, ᱱᱚᱰᱮ ᱢᱤᱫᱴᱟᱝ ᱟᱹᱭᱟᱹᱛᱤᱧ ᱢᱮᱱᱮᱫ ᱠᱟᱱᱟ, ᱵᱟᱹᱫᱽ ᱠᱷᱚᱱ ᱦᱚᱲ ᱠᱚ ᱵᱟᱹᱫᱽ ᱠᱷᱚᱱ ᱚᱲᱟᱜ ᱛᱮᱠᱚ ᱨᱩᱣᱟᱹᱲ ᱠᱟᱱᱟ᱾ ᱟᱫᱚ ᱱᱚᱜᱼᱚ ᱱᱟ ᱢᱤᱫᱴᱟᱝ ᱟᱹᱭᱟᱹᱛ ᱠᱟᱱᱟ ᱦᱟᱸᱜ, ᱦᱚᱲ ᱠᱚ ᱵᱟᱹᱫᱽ ᱠᱷᱚᱱ ᱚᱲᱟᱜ ᱛᱮᱠᱚ ᱨᱩᱣᱟᱹᱲ ᱠᱟᱱᱟ, ᱦᱚᱸᱜᱼᱚ ᱱᱟ ᱟᱹᱭᱟᱹᱛ ᱨᱮ᱾ ᱟᱫᱚ ᱦᱚᱲ ᱠᱚᱫᱚ ᱱᱚᱜᱼᱚ ᱱᱟ ᱠᱚᱫᱚ ᱦᱚᱲ ᱠᱚ, ᱱᱚᱣᱟ ᱫᱚ ᱦᱩᱭᱩᱜ ᱠᱟᱱᱟ ᱢᱩᱛᱟᱹᱱ, ᱟᱨ ᱠᱟᱱᱣᱟ ᱫᱚ ᱦᱩᱭᱩᱜ ᱠᱟᱱᱟ ᱨᱩᱣᱟᱹᱲ ᱠᱟᱱᱟ᱾ ᱦᱚᱸᱜᱼᱚ ᱱᱟ ᱦᱩᱭᱩᱜ ᱠᱟᱱᱟ ᱢᱩᱛᱟᱹᱱ ᱟᱨ ᱠᱟᱱᱣᱟ ᱫᱚ᱾ ᱟᱫᱚ ᱟᱨᱦᱚᱸ ᱢᱮᱱᱟᱜᱼᱟ, ᱵᱟᱹᱫᱽ ᱠᱷᱚᱱ ᱚᱲᱟᱜ ᱛᱮᱠᱚ᱾ ᱟᱫᱚ ᱱᱚᱜᱼᱚ ᱱᱟ ᱠᱤᱱ, ᱚᱱᱟ ᱵᱟᱹᱫᱽ ᱠᱷᱚᱱ ᱟᱨ ᱚᱲᱟᱜ ᱛᱮᱠᱚ, ᱱᱚᱜᱼᱚ ᱱᱟ ᱠᱤᱱ ᱛᱮ ᱱᱚᱜᱼᱚ ᱱᱟ ᱦᱚᱲ ᱠᱚᱠᱚ, ᱦᱚᱲ ᱠᱚ ᱢᱮᱱᱫᱚ ᱢᱩᱛᱟᱹᱱ ᱠᱚ ᱥᱟᱸᱜᱟᱲᱮᱫ ᱠᱚᱣᱟ᱾ ᱦᱚᱸᱜᱼᱚ ᱱᱚᱝᱠᱟᱱᱟᱜ ᱜᱮ ᱦᱩᱭᱩᱜ ᱠᱟᱱᱟ ᱥᱟᱸᱜᱟᱲ ᱫᱚ᱾ ᱟᱫᱚ ᱥᱟᱸᱜᱟᱲ ᱫᱚ ᱦᱟᱸᱜ ᱢᱚᱬᱮ ᱛᱷᱚᱠ ᱛᱮ ᱦᱟᱹᱴᱤᱧ ᱟᱠᱟᱱᱟ᱾ ᱟᱫᱚ ᱚᱱᱟ ᱢᱚᱬᱮ ᱛᱷᱚᱠ ᱫᱚ ᱚᱠᱟ ᱠᱚ ᱠᱟᱱᱟ ᱦᱟᱸᱜ, ᱚᱱᱟ ᱵᱚᱱ ᱧᱮᱞ ᱜᱚᱫ ᱞᱮᱜᱮ᱾ ᱥᱟᱸᱜᱟᱲ ᱫᱚ ᱢᱚᱬᱮ ᱛᱷᱚᱠ ᱛᱮ ᱦᱟᱹᱴᱤᱧ ᱟᱠᱟᱱᱟ᱾ ᱚᱱᱟ ᱠᱚᱫᱚ ᱦᱩᱭᱩᱜ ᱠᱟᱱᱟ ᱡᱚᱛᱚᱥ, ᱥᱟᱛᱟᱵ, ᱪᱟᱛᱟᱞ, ᱴᱷᱟᱛᱟᱣ ᱟᱨ ᱦᱟᱛᱟᱢ᱾ ᱦᱚᱸᱜᱼᱚ ᱱᱟ ᱠᱚ ᱠᱟᱱᱟ ᱢᱚᱬᱮ ᱜᱚᱴᱟᱝ ᱫᱚ᱾ ᱟᱫᱚ ᱱᱚᱰᱮ ᱦᱟᱸᱜ ᱡᱚᱛᱚᱥ ᱠᱟᱛᱷᱟ ᱢᱮᱱᱚᱜᱚᱜ ᱠᱟᱱᱟ ᱛᱚ, ᱟᱫᱚ ᱡᱚᱛᱚᱥ ᱫᱚ ᱚᱠᱟ ᱵᱚᱱ ᱢᱮᱛᱟᱜ ᱠᱟᱱᱟ, ᱚᱱᱟ ᱵᱚᱱ ᱵᱟᱲᱟᱭ ᱜᱚᱫ ᱞᱮᱜᱮ᱾ ᱡᱚᱛᱚᱥ ᱫᱚ ᱢᱩᱛᱟᱹᱱ ᱨᱮᱱᱟᱜ ᱠᱟᱹᱢᱤ ᱯᱩᱨᱟᱹᱣ ᱞᱟᱹᱜᱤᱫ ᱛᱮ ᱚᱠᱟ ᱪᱮᱛᱟᱱ ᱨᱮ ᱡᱚᱥᱚᱜ ᱫᱚ, ᱚᱱᱮ ᱚᱱᱟ ᱜᱮ ᱦᱩᱭᱩᱜ ᱠᱟᱱᱟ ᱡᱚᱛᱚᱥ ᱫᱚ᱾ ᱢᱩᱛᱟᱹᱱᱟᱜ ᱠᱟᱹᱢᱤ ᱯᱩᱨᱟᱹᱣ ᱞᱟᱜᱟᱫ ᱛᱮ ᱚᱠᱟ ᱪᱮᱛᱟᱱ ᱨᱮ ᱡᱚᱥᱚᱜ ᱫᱚ, ᱚᱱᱮ ᱚᱱᱟ ᱜᱮ ᱦᱩᱭᱩᱜ ᱠᱟᱱᱟ ᱡᱚᱛᱚᱥ ᱫᱚ᱾ ᱟᱫᱚ ᱚᱱᱟ ᱡᱚᱛᱚᱥ ᱨᱮᱱᱟᱜ ᱥᱟᱹᱜᱟᱹᱭ ᱜᱟᱹᱱᱟᱹᱴ ᱫᱚ ᱚᱠᱟ ᱠᱚ ᱠᱟᱱᱟ? ᱚᱱᱟ ᱫᱚ ᱦᱩᱭᱩᱜ ᱠᱟᱱᱟ ᱛᱮ, ᱛᱮᱡ, ᱟᱨ ᱫᱷᱟᱹᱨᱤᱡ, ᱱᱤᱜ ᱤᱱᱟᱹ ᱠᱚᱜᱮᱧ ᱱᱚᱰᱮ ᱦᱟᱸᱜ ᱤᱧ ᱚᱞ ᱟᱠᱟᱫᱼᱟ᱾ ᱛᱮ, ᱛᱮᱡ, ᱫᱷᱟᱹᱨᱤᱡ, ᱦᱚᱸᱜᱼᱚ ᱱᱟ ᱠᱚᱜᱮᱧ ᱚᱞ ᱟᱠᱟᱫᱼᱟ ᱦᱟᱸᱜ᱾ ᱟᱫᱚ ᱱᱚᱰᱮ ᱛᱮ ᱨᱮ ᱢᱤᱫᱴᱟᱝ ᱤᱭᱟᱹ ᱛᱤᱧ ᱞᱟᱹᱭ ᱞᱮᱠᱷᱟᱱ ᱮᱱᱮ ᱱᱟᱦᱟᱜ ᱵᱚᱱ ᱵᱟᱲᱟᱭ ᱧᱟᱢᱟ ᱦᱟᱸᱜ ᱚᱠᱟ ᱞᱮᱠᱟ ᱛᱚᱯᱚᱞᱚᱜ ᱠᱟᱱᱟ ᱢᱩᱛᱟᱹᱱ ᱟᱨ ᱠᱟᱱᱣᱟ᱾ ᱟᱫᱚ ᱩᱱᱤ ᱵᱟᱹᱫᱽ ᱠᱷᱚᱱᱮ ᱨᱩᱣᱟᱹᱲ ᱠᱟᱱᱟ᱾ ᱩᱱᱤ ᱵᱟᱹᱫᱽ ᱛᱮ ᱥᱮᱱᱚᱜ ᱠᱟᱱᱟᱭ᱾ ᱦᱚᱸᱜᱼᱚ ᱱᱟ᱾ ᱟᱫᱚ ᱱᱚᱣᱟ ᱟᱹᱭᱟᱹᱛ ᱨᱮ ᱩᱱᱤ ᱫᱚ ᱦᱩᱭᱩᱜ ᱠᱟᱱᱟ ᱢᱩᱛᱟᱹᱱ ᱟᱨ ᱥᱮᱱᱚᱜ ᱠᱟᱱᱟ ᱫᱚ ᱦᱩᱭᱩᱜ ᱠᱟᱱᱟ ᱠᱟᱱᱣᱟ᱾ ᱟᱫᱚ ᱚᱱᱟ ᱛᱟᱞᱟᱨᱮ ᱱᱚᱰᱮ ᱢᱮᱱᱟᱜᱼᱟ ᱵᱟᱹᱫᱽ ᱛᱮ᱾ ᱟᱪᱪᱷᱟ, ᱩᱱᱤ ᱢᱩᱛᱟᱹᱱ, ᱩᱱᱤ ᱫᱚ ᱟᱡᱟᱜ ᱡᱚᱥ ᱫᱚ ᱪᱮᱫ ᱠᱟᱱᱟ? ᱵᱟᱹᱫᱽ ᱛᱮ ᱦᱟᱸᱜ ᱥᱮᱱᱚᱜᱼᱟ᱾ ᱟᱫᱚ ᱱᱚᱰᱮ ᱫᱚ ᱛᱚᱵᱮ ᱚᱱᱟ ᱫᱚ ᱵᱟᱹᱫᱽ ᱫᱚ ᱦᱩᱭᱩᱜ ᱠᱟᱱᱟ ᱡᱚᱛᱚᱥ᱾ ᱟᱡᱟᱜ ᱠᱟᱹᱢᱤ ᱫᱚ ᱵᱟᱹᱫᱽ ᱛᱮ ᱥᱮᱱᱚᱜᱼᱟᱭ᱾ ᱟᱡᱟᱜ ᱡᱚᱥ ᱫᱚ ᱦᱩᱭᱩᱜ ᱠᱟᱱᱟ ᱛᱚᱵᱮ ᱵᱟᱹᱫᱽ᱾ ᱟᱡᱟᱜ ᱥᱮᱱ ᱠᱟᱹᱢᱤ ᱫᱚ, ᱢᱟᱱᱮ ᱟᱡᱟᱜ ᱡᱚᱥ ᱫᱚ ᱦᱩᱭᱩᱜ ᱠᱟᱱᱟ ᱵᱟᱹᱫᱽ᱾ ᱟᱪᱪᱷᱟ, ᱤᱱᱟᱹ ᱛᱟᱭᱚᱢ ᱨᱮ ᱢᱮᱱᱟᱜᱼᱟ ᱛᱮ᱾ ᱟᱫᱚ ᱦᱚᱸᱜᱼᱚ ᱱᱟ ᱛᱮ ᱫᱚ ᱦᱩᱭᱩᱜ ᱠᱟᱱᱟ ᱥᱟᱹᱜᱟᱹᱭ ᱜᱟᱹᱱᱟᱹᱴ᱾ ᱦᱚᱸ ᱚᱱᱟ ᱥᱟᱹᱜᱟᱹᱭ ᱜᱟᱹᱱᱟᱹᱴ ᱛᱮ ᱩᱱᱤ ᱢᱩᱛᱟᱹᱱ ᱟᱨ ᱠᱟᱱᱣᱟ ᱠᱤᱱᱟᱜ ᱫᱚ ᱛᱚᱯᱚᱞᱚᱜ ᱠᱟᱱᱟ᱾ ᱩᱱᱤ ᱚᱱᱟ ᱜᱮ ᱦᱩᱭᱩᱜ ᱠᱟᱱᱟ ᱥᱟᱸᱜᱟᱲ᱾ ᱩᱱᱤ ᱛᱮ ᱥᱟᱹᱜᱟᱹᱭ ᱜᱟᱹᱱᱟᱹᱴ ᱛᱮ ᱢᱩᱛᱟᱹᱱ ᱟᱨ ᱥᱮᱱᱚᱜ ᱠᱟᱱᱟ, ᱢᱮᱱᱫᱚ ᱠᱟᱱᱣᱟ, ᱦᱚᱸ ᱚᱱᱟ ᱠᱤᱱ ᱫᱚ ᱛᱚᱯᱚᱞ ᱟᱠᱟᱱᱟ᱾ ᱟᱫᱚ ᱢᱟᱲᱟᱝ ᱨᱮᱜᱮ ᱢᱮᱱ ᱞᱮᱫ ᱛᱟᱦᱮᱸᱫ, ᱢᱟᱲᱟᱝ ᱵᱷᱤᱰᱤᱭᱳ ᱨᱮ, ᱥᱮ ᱢᱤᱫᱴᱟᱝ ᱟᱹᱭᱟᱹᱛ ᱨᱮ ᱥᱟᱹᱜᱟᱹᱭ ᱜᱟᱹᱱᱟᱹᱴ ᱵᱟᱝ ᱛᱟᱦᱮᱸ ᱞᱮᱱᱠᱷᱟᱱ ᱫᱚ ᱚᱱᱟ ᱫᱚ ᱟᱹᱭᱟᱹᱛ ᱫᱚ ᱵᱟᱝ ᱦᱩᱭᱩᱜᱼᱟ᱾ ᱟᱨᱦᱚᱸ ᱚᱸᱰᱮᱧ ᱚᱞ ᱟᱠᱟᱫᱼᱟ ᱛᱮᱡ᱾ ᱛᱮᱡ᱾ ᱱᱚᱜᱼᱚ ᱱᱟ ᱛᱮᱡ, ᱚᱱᱟ ᱥᱟᱹᱜᱟᱹᱭ ᱜᱟᱹᱱᱟᱹᱴ ᱡᱚᱛᱚ ᱥᱮᱱᱟᱜ ᱛᱮᱡ᱾ ᱟᱨ ᱱᱚᱰᱮᱧ ᱞᱟᱹᱭᱮᱫᱼᱟ ᱦᱟᱸᱜ, ᱯᱩᱥᱤ ᱪᱩᱴᱩ ᱛᱮᱫ ᱮ ᱥᱟᱵ ᱠᱮᱫᱮᱭᱟ᱾ ᱯᱩᱥᱤ ᱪᱩᱴᱩ ᱛᱮᱫ ᱮ ᱥᱟᱵ ᱠᱮᱫᱮᱭᱟ᱾ ᱟᱫᱚ ᱯᱩᱥᱤ ᱛᱮᱫ ᱮ ᱥᱟᱵ ᱠᱮᱫᱮᱭᱟ᱾ ᱦᱚᱸᱜᱼᱚ ᱱᱟ ᱟᱹᱭᱟᱹᱛ᱾ ᱟᱫᱚ ᱯᱩᱥᱤᱭᱟᱜ ᱠᱟᱹᱢᱤ ᱫᱚ ᱪᱮᱫ ᱠᱟᱱ ᱛᱟᱭᱟ? ᱥᱟᱥᱟᱵ ᱛᱚ᱾ ᱟᱫᱚ ᱚᱠᱚᱭ ᱥᱟᱵᱮᱭᱟ? ᱩᱱᱤᱭᱟᱜ ᱡᱚᱥ ᱫᱚ ᱚᱠᱚᱭ? ᱦᱚᱸ ᱩᱱᱤ ᱪᱩᱴᱩ, ᱦᱚᱸ ᱩᱱᱤ ᱪᱩᱴᱩ᱾ ᱟᱨ ᱱᱚᱰᱮ ᱦᱟᱸᱜ ᱤᱧ ᱢᱮᱱᱮᱫ ᱠᱟᱱᱟ ᱦᱟᱸᱜ, ᱱᱚᱰᱮ ᱦᱟᱸᱜ ᱵᱚᱱ ᱩᱭᱦᱟᱹᱨᱟ, ᱪᱩᱴᱩ ᱟᱨ ᱪᱳᱴᱳ, ᱱᱚᱜᱼᱚ ᱱᱟ ᱠᱤᱱ ᱟᱹᱲᱟᱹ᱾ ᱟᱞᱮ ᱥᱮᱱ ᱫᱚ ᱦᱟᱸᱜ ᱪᱩᱴᱩ ᱞᱮ ᱢᱮᱱᱟ, ᱟᱨᱦᱚᱸ ᱢᱤᱫ ᱥᱮᱱ ᱫᱚ ᱦᱟᱸᱜ ᱠᱚ ᱞᱟᱹᱭᱟ ᱪᱳᱴᱳ᱾ ᱟᱫᱚ ᱱᱚᱜᱼᱚ ᱱᱟ ᱩ ᱨᱟᱦᱟ ᱟᱲᱟᱝ ᱟᱞᱮ ᱥᱮᱱ ᱫᱚ ᱵᱮᱥᱤ ᱪᱩᱴᱩ, ᱟᱨ ᱢᱤᱫ ᱥᱮᱱ ᱫᱚ ᱚᱱᱟ ᱳ ᱨᱟᱦᱟ ᱟᱲᱟᱝ, ᱱᱚᱣᱟ ᱠᱚ ᱚᱞ ᱜᱮᱭᱟ᱾ ᱟᱫᱚ ᱦᱚᱸᱜᱼᱚ ᱱᱟ ᱛᱮᱜᱮ ᱪᱩᱴᱩ ᱟᱨ ᱪᱳᱴᱳ, ᱢᱮᱱᱠᱷᱟᱱ ᱡᱤᱱᱤᱥᱴᱟᱜ ᱫᱚ ᱤᱱᱟᱹᱜᱮ, ᱢᱮᱱᱮᱫ ᱫᱚ ᱤᱱᱟᱹ ᱠᱟᱱ ᱜᱮᱭᱟ᱾ ᱟᱫᱚ ᱱᱚᱰᱮ ᱦᱟᱸᱜ ᱚᱱᱟ ᱫᱚᱵᱚᱱ ᱩᱭᱦᱟᱹᱨ ᱧᱚᱜᱟᱜᱼᱟ, ᱚᱠᱚᱭ ᱚᱠᱟ ᱥᱮᱱ ᱠᱚ ᱨᱚᱲᱮᱫᱼᱟ ᱚᱱᱠᱟ ᱞᱮᱠᱟ᱾ ᱛᱚᱵᱮ ᱟᱞᱮ ᱥᱮᱱ ᱫᱚ ᱦᱟᱸᱜ ᱪᱩᱴᱩ ᱞᱮ ᱢᱮᱱᱮᱫ ᱠᱟᱱᱟ, ᱪᱩᱴᱩ, ᱜᱩᱰᱩ ᱥᱮ ᱜᱚᱰᱚ, ᱟᱨ ᱢᱤᱫ ᱥᱮᱱ ᱫᱚᱠᱚ ᱨᱚᱲᱮᱫ ᱠᱟᱱᱟ᱾ ᱚᱱᱟᱛᱮ ᱱᱚᱰᱮ ᱫᱚ ᱪᱩᱴᱩᱧ ᱚᱞ ᱟᱠᱟᱫᱼᱟ ᱦᱟᱸᱜ᱾ ᱟᱫᱚ ᱱᱚᱰᱮ ᱦᱟᱸᱜ ᱟᱡᱟᱜ ᱡᱚᱥ ᱫᱚ ᱦᱩᱭᱩᱜ ᱠᱟᱱᱟ ᱪᱩᱴᱩ ᱥᱟᱵ᱾ ᱟᱪᱪᱷᱟ, ᱤᱱᱟᱹ ᱛᱟᱭᱚᱢ ᱨᱮ ᱢᱮᱱᱟᱜᱼᱟ ᱛᱮᱡ, ᱱᱚᱜᱼᱚ ᱱᱟ ᱫᱚ ᱦᱩᱭᱩᱜ ᱠᱟᱱᱟ ᱥᱟᱹᱜᱟᱹᱭ ᱜᱟᱹᱱᱟᱹᱴ᱾ ᱟᱫᱚ ᱦᱚᱸᱜᱼᱚ ᱱᱟ ᱛᱮᱡ ᱛᱮ ᱢᱩᱛᱟᱹᱱ ᱟᱨ ᱠᱟᱱᱣᱟ ᱠᱤᱱᱟᱜ ᱫᱚ ᱛᱚᱯᱚᱞ ᱦᱩᱭ ᱟᱠᱟᱱᱟ᱾ ᱦᱚᱸᱜᱼᱚ ᱱᱟ ᱜᱮ ᱦᱩᱭᱩᱜ ᱠᱟᱱᱟ ᱥᱟᱜᱟᱲ ᱫᱚ᱾ ᱟᱨ ᱫᱷᱟᱹᱨᱤᱡ, ᱫᱷᱟᱹᱨᱤᱡ ᱦᱚᱸ ᱤᱱᱟᱹ ᱠᱟᱛᱷᱟ ᱠᱟᱱ ᱜᱮᱭᱟ᱾ ᱚᱱᱟ ᱫᱚ ᱟᱹᱭᱟᱹᱛ ᱚᱱᱠᱟ ᱢᱮᱱᱮᱫ ᱠᱟᱹᱱᱟᱹᱧ, ᱚᱱᱟ ᱟᱹᱛᱩ ᱫᱷᱟᱹᱨᱤᱡ ᱟᱛᱨᱟ ᱜᱚᱫ ᱠᱟᱭ ᱢᱮ, ᱚᱱᱟ ᱟᱹᱛᱩ ᱫᱷᱟᱹᱨᱤᱡ ᱟᱛᱨᱟ ᱜᱚᱫ ᱠᱟᱭ ᱢᱮ᱾ ᱟᱪᱪᱷᱟ, ᱟᱛᱨᱟ ᱜᱚᱫ ᱠᱟᱭ ᱢᱮ, ᱛᱚ ᱚᱠᱟ ᱫᱷᱟᱹᱨᱤᱡ? ᱚᱱᱟ ᱟᱹᱛᱩ ᱫᱷᱟᱹᱨᱤᱡ᱾ ᱟᱹᱛᱩ ᱫᱚ ᱦᱩᱭᱩᱜ ᱠᱟᱱᱟ ᱡᱚᱛᱚᱥ, ᱟᱨ ᱫᱷᱟᱹᱨᱤᱡ ᱫᱚ ᱦᱩᱭᱩᱜ ᱠᱟᱱᱟ ᱥᱟᱹᱜᱟᱹᱭ ᱜᱟᱹᱱᱟᱹᱴ᱾ ᱦᱚᱸᱜᱼᱚ ᱱᱟ ᱠᱚ ᱠᱟᱱᱟ᱾ ᱛᱚᱵᱮ ᱡᱚᱛᱚᱥ ᱨᱮᱱᱟᱜ ᱠᱟᱛᱷᱟ ᱫᱚ ᱚᱱᱮ ᱚᱱᱠᱟ᱾ ᱤᱱᱟᱹ ᱛᱟᱭᱚᱢ ᱢᱮᱱᱟᱜᱼᱟ ᱦᱟᱸᱜ ᱥᱟᱛᱟᱵ᱾ ᱥᱟᱛᱟᱵ ᱫᱚ ᱚᱠᱟ ᱵᱚᱱ ᱢᱮᱛᱟᱜᱼᱟ? ᱢᱩᱛᱟᱹᱱᱟᱜ ᱠᱟᱹᱢᱤ ᱯᱩᱨᱟᱹᱣ ᱞᱟᱜᱟᱫ ᱛᱮ ᱚᱠᱚᱭ ᱥᱮ ᱚᱠᱟ ᱥᱟᱯᱟᱵᱚᱜ ᱠᱟᱱ ᱫᱚ, ᱚᱱᱟ ᱜᱮᱠᱚ ᱢᱮᱛᱟᱜᱼᱟ ᱦᱟᱸᱜ ᱥᱟᱛᱟᱵ ᱫᱚ᱾ ᱢᱩᱛᱟᱹᱱᱟᱜ ᱠᱟᱹᱢᱤ ᱯᱩᱨᱟᱹᱣ ᱞᱟᱹᱜᱤᱫ ᱛᱮ ᱚᱠᱚᱭ ᱥᱮ ᱚᱠᱟᱴᱟᱜ ᱥᱟᱯᱟᱵᱚᱜ ᱠᱟᱱ ᱫᱚ, ᱚᱱᱟ ᱜᱮᱠᱚ ᱢᱮᱛᱟᱜᱼᱟ ᱦᱟᱸᱜ ᱥᱟᱛᱟᱵ᱾ ᱚᱱᱟ ᱨᱮᱱᱟᱜ ᱥᱟᱛᱟᱵ ᱨᱮᱱᱟᱜ ᱥᱟᱹᱜᱟᱹᱭ ᱜᱟᱹᱱᱟᱹᱴ ᱫᱚ ᱦᱩᱭᱩᱜ ᱠᱟᱱᱟ ᱛᱮ, ᱟᱛᱮ, ᱦᱚᱛᱮ ᱛᱮ᱾ ᱦᱚᱸᱜᱼᱚ ᱱᱟ ᱠᱚ ᱠᱟᱱᱟ ᱥᱟᱹᱜᱟᱹᱭ ᱜᱟᱹᱱᱟᱹᱴ ᱫᱚ᱾ ᱟᱫᱚ ᱱᱚᱰᱮ ᱛᱮ, ᱟᱫᱚ ᱱᱚᱰᱮ ᱵᱚᱱ ᱧᱮᱞ ᱞᱮᱜᱮ ᱦᱟᱸᱜ, ᱱᱚᱰᱮ ᱞᱤᱧ ᱚᱞ ᱞᱮᱜᱼᱟ ᱠᱟᱨᱟᱱ, ᱫᱟᱛᱨᱚᱢ ᱛᱮ᱾ ᱛᱟᱥᱟᱫ ᱮ ᱤᱨᱮᱫ ᱠᱟᱱᱟ, ᱤᱨᱮᱫᱼᱟ᱾ ᱦᱚᱸᱜᱼᱚ ᱱᱟ ᱠᱟᱱᱟ᱾ ᱟᱫᱚ ᱱᱚᱰᱮ ᱦᱟᱸᱜ ᱥᱟᱹᱜᱟᱹᱭ ᱜᱟᱹᱱᱟᱹᱴ ᱫᱚ ᱛᱮ ᱠᱟᱱᱟ᱾ ᱢᱩᱛᱟᱹᱱᱟᱜ ᱠᱟᱹᱢᱤ ᱯᱩᱨᱟᱹᱣ ᱛᱮ ᱚᱠᱚᱭ ᱥᱮ ᱚᱠᱟᱴᱟᱜ ᱥᱟᱯᱟᱵᱚᱜ ᱫᱚ, ᱚᱱᱮ ᱚᱱᱟ ᱜᱮᱠᱚ ᱢᱮᱛᱟᱜᱼᱟ ᱦᱟᱸᱜ ᱥᱟᱛᱟᱵ ᱫᱚ᱾ ᱟᱫᱚ ᱱᱚᱰᱮ ᱫᱚ ᱢᱩᱛᱟᱹᱱ ᱫᱚ ᱠᱟᱨᱟᱱ ᱠᱟᱱᱟ᱾ ᱟᱫᱚ ᱪᱮᱫ ᱮ ᱥᱟᱵᱮᱫ ᱛᱮ ᱟᱡᱟᱜ ᱤᱨ ᱠᱟᱹᱢᱤ ᱫᱚ ᱯᱩᱨᱟᱹᱜ ᱠᱟᱱ ᱛᱟᱭᱟ? ᱟᱫᱚ ᱱᱚᱰᱮ ᱦᱟᱸᱜ ᱵᱚᱱ ᱧᱮᱞᱟ ᱫᱟᱛᱨᱚᱢ᱾ ᱫᱟᱛᱨᱚᱢ ᱛᱮ᱾ ᱟᱫᱚ ᱱᱚᱜᱼᱚ ᱱᱟ ᱫᱚ ᱫᱟᱛᱨᱚᱢ ᱛᱮ, ᱟᱫᱚ ᱦᱚᱸᱜᱼᱚ ᱱᱟ ᱫᱚ ᱦᱩᱭᱩᱜ ᱠᱟᱱ ᱛᱟᱭᱟ ᱟᱡᱟᱜ ᱥᱟᱛᱟᱵ᱾ ᱟᱨ ᱱᱚᱣᱟ ᱛᱮ ᱫᱚ ᱦᱩᱭᱩᱜ ᱠᱟᱱᱟ ᱥᱟᱹᱜᱟᱹᱭ ᱜᱟᱹᱱᱟᱹᱴ᱾ ᱦᱚᱸᱜᱼᱚ ᱱᱚᱣᱟᱱ ᱠᱟᱛᱷᱟ᱾ ᱟᱫᱚ ᱦᱚᱸᱜᱼᱚ ᱱᱟ ᱛᱮ ᱥᱟᱹᱜᱟᱹᱭ ᱜᱟᱹᱱᱟᱹᱴ ᱛᱮ ᱱᱩᱠᱤᱱ ᱢᱩᱛᱟᱹᱱ ᱟᱨ ᱠᱟᱱᱣᱟ ᱠᱤᱱ ᱫᱚ ᱛᱚᱯᱚᱞ ᱟᱠᱟᱱᱟ᱾ ᱦᱚᱸᱜᱼᱚ ᱱᱟ ᱠᱟᱱᱟ ᱠᱟᱛᱷᱟ ᱫᱚ᱾ ᱟᱨ ᱤᱱᱟᱹ ᱛᱟᱭᱚᱢ ᱢᱮᱱᱟᱜᱼᱟ ᱦᱟᱸᱜ ᱟᱛᱮ᱾ ᱩᱱᱤ ᱟᱛᱮ ᱟᱨ ᱦᱚᱛᱮ ᱛᱮ᱾ ᱩᱱᱤ ᱦᱚᱛᱮ ᱛᱮ ᱤᱧᱟᱹᱜ ᱠᱟᱹᱢᱤ ᱫᱚ ᱥᱟᱹᱛ ᱟᱠᱟᱱᱟ᱾ ᱩᱱᱤ ᱦᱚᱛᱮ ᱛᱮ ᱤᱧᱟᱹᱜ ᱠᱟᱹᱢᱤ ᱫᱚ ᱥᱟᱹᱛ ᱟᱠᱟᱱᱟ᱾ ᱟᱫᱚ ᱚᱸᱰᱮ ᱫᱚ ᱩᱱᱤ ᱫᱚ ᱢᱩᱛᱟᱹᱱ ᱠᱟᱱᱟᱭ, ᱟᱨ ᱠᱟᱹᱢᱤ ᱥᱟᱹᱛ ᱟᱠᱟᱱᱟ, ᱚᱱᱟ ᱫᱚ ᱠᱟᱱᱣᱟ ᱠᱟᱱᱟ᱾ ᱟᱫᱚ ᱚᱠᱚᱭ ᱦᱚᱛᱮ ᱛᱮ? ᱩᱱᱤ ᱦᱚᱛᱮ ᱛᱮ᱾ ᱟᱫᱚ ᱱᱚᱰᱮ ᱫᱚ ᱩᱱᱤ ᱫᱚ ᱱᱩᱭ ᱥᱟᱛᱟᱵ ᱦᱩᱭᱩᱜᱼᱟ᱾ ᱟᱨ ᱦᱚᱛᱮ ᱛᱮᱫᱚ ᱡᱮᱱᱮᱫ ᱠᱟᱱᱟ᱾ ᱩᱱᱤ ᱡᱮᱱᱮᱫ ᱞᱤᱧ ᱢᱮᱱᱮᱫ ᱠᱟᱱᱟ, ᱥᱟᱹᱜᱟᱹᱭ ᱜᱟᱹᱱᱟᱹᱴ ᱠᱟᱱᱟ᱾ ᱥᱟᱹᱜᱟᱹᱭ ᱜᱟᱹᱱᱟᱹᱴ ᱛᱟᱞᱟᱛᱮ ᱩᱱᱠᱤᱱ ᱢᱩᱛᱟᱹᱱ ᱟᱨ ᱠᱟᱱᱣᱟ ᱠᱤᱱᱟᱜ ᱫᱚ ᱥᱟᱹᱜᱟᱹᱭ ᱫᱚ ᱛᱚᱯᱚᱞ ᱟᱠᱟᱱᱟ᱾ ᱤᱱᱟᱹ ᱛᱟᱭᱚᱢ ᱢᱮᱱᱟᱜᱼᱟ ᱪᱟᱛᱟᱞ᱾ ᱪᱟᱛᱟᱞ ᱫᱚ ᱚᱠᱟ ᱵᱚᱱ ᱢᱮᱛᱟᱜ ᱠᱟᱱᱟ? ᱢᱩᱛᱟᱹᱱᱟᱜ ᱠᱟᱹᱢᱤ ᱯᱩᱨᱟᱹᱣ ᱨᱮ ᱚᱠᱚᱭ ᱥᱮ ᱡᱟᱦᱟᱱᱟᱜ ᱪᱟᱞᱚᱜ ᱫᱚ, ᱚᱱᱮ ᱚᱱᱟ ᱜᱮᱠᱚ ᱢᱮᱛᱟᱜᱼᱟ ᱦᱟᱸᱜ ᱪᱟᱛᱟᱞ᱾ ᱢᱩᱛᱟᱹᱱᱟᱜ ᱠᱟᱹᱢᱤ ᱯᱩᱨᱟᱹᱣ ᱞᱟᱹᱜᱤᱫ ᱛᱮ ᱚᱠᱚᱭ ᱥᱮ ᱡᱟᱦᱟᱱᱟᱜ ᱪᱟᱞᱚᱜ ᱫᱚ, ᱚᱱᱮ ᱚᱱᱟ ᱜᱮ ᱢᱮᱛᱟᱜ ᱠᱟᱱᱟ ᱠᱚ ᱪᱟᱛᱟᱞ᱾ ᱟᱫᱚ ᱚᱱᱟ ᱨᱮᱱᱟᱜ ᱥᱟᱹᱜᱟᱹᱭ ᱜᱟᱹᱱᱟᱹᱴ ᱫᱚ ᱠᱷᱚᱱ, ᱴᱷᱮᱱ ᱠᱷᱚᱱ᱾ ᱥᱚᱢᱟᱭ ᱫᱚ ᱵᱟᱹᱫᱽ ᱠᱷᱚᱱ ᱨᱩᱣᱟᱹᱲᱮᱱᱟᱭ᱾ ᱥᱚᱢᱟᱭ ᱫᱚ ᱵᱟᱹᱫᱽ ᱠᱷᱚᱱᱮ ᱨᱩᱣᱟᱹᱲᱮᱱᱟ᱾ ᱥᱚᱢᱟᱭ ᱠᱷᱚᱱ ᱮ ᱨᱩᱣᱟᱹᱲᱮᱱᱟ᱾ ᱦᱚᱸᱜᱼᱚ ᱱᱟ ᱠᱟᱱᱟ ᱠᱟᱛᱷᱟ ᱫᱚ᱾ ᱥᱚᱢᱟᱭ ᱫᱚ ᱢᱩᱛᱟᱹᱱ ᱠᱟᱱᱟ ᱟᱨ ᱨᱩᱣᱟᱹᱲ ᱫᱚ ᱦᱩᱭᱩᱜ ᱠᱟᱱᱟ ᱠᱟᱱᱣᱟ᱾ ᱟᱫᱚ ᱚᱠᱟ ᱠᱷᱚᱱᱮ ᱨᱩᱣᱟᱹᱲ ᱠᱟᱱᱟ? ᱵᱟᱹᱫᱽ ᱠᱷᱚᱱ᱾ ᱟᱫᱚ ᱦᱚᱸᱜᱼᱚ ᱱᱟ ᱠᱷᱚᱱ ᱫᱚ ᱦᱩᱭᱩᱜ ᱠᱟᱱᱟ ᱥᱟᱹᱜᱟᱹᱭ ᱜᱟᱹᱱᱟᱹᱴ᱾ ᱟᱫᱚ ᱦᱚᱸᱜᱼᱚ ᱱᱟ ᱥᱟᱹᱜᱟᱹᱭ ᱜᱟᱹᱱᱟᱹᱴ ᱛᱮ ᱢᱩᱛᱟᱹᱱ ᱟᱨ ᱠᱟᱱᱣᱟ ᱠᱤᱱ ᱫᱚ ᱛᱚᱯᱚᱞ ᱟᱠᱟᱱᱟ᱾ ᱦᱚᱸᱜᱼᱚ ᱱᱟ ᱠᱚ ᱠᱟᱱᱟ ᱱᱚᱣᱟ ᱪᱟᱛᱟᱞ ᱨᱮᱱᱟᱜ ᱫᱚ᱾ ᱤᱱᱟᱹ ᱛᱟᱭᱚᱢ ᱢᱮᱱᱟᱜᱼᱟ ᱦᱟᱸᱜ ᱴᱷᱟᱛᱟᱣ᱾ ᱴᱷᱟᱛᱟᱣ ᱫᱚ ᱚᱠᱟ ᱵᱚᱱ ᱢᱮᱛᱟᱜᱼᱟ? ᱢᱩᱛᱟᱹᱱᱟᱜ ᱠᱟᱹᱢᱤ ᱯᱩᱨᱟᱹᱣ ᱞᱟᱹᱜᱤᱫ ᱛᱮ ᱚᱠᱟ ᱴᱷᱟᱶ ᱮᱢᱚᱜ ᱥᱮ ᱩᱫᱩᱜᱚᱜ ᱫᱚ, ᱚᱱᱮ ᱚᱱᱟ ᱜᱮ ᱦᱩᱭᱩᱜ ᱠᱟᱱᱟ ᱴᱷᱟᱛᱟᱣ᱾ ᱢᱩᱛᱟᱹᱱᱟᱜ ᱠᱟᱹᱢᱤ ᱯᱩᱨᱟᱹᱣ ᱛᱮ ᱚᱠᱟ ᱴᱷᱟᱶ ᱮᱢᱚᱜ ᱥᱮ ᱩᱫᱩᱜᱚᱜ ᱠᱟᱱᱟ, ᱚᱱᱮ ᱚᱱᱟ ᱜᱮᱠᱚ ᱢᱮᱛᱟᱜᱼᱟ ᱦᱟᱸᱜ ᱴᱷᱟᱛᱟᱣ᱾ ᱟᱨ ᱢᱮᱱᱟᱜᱼᱟ ᱥᱟᱹᱜᱟᱹᱭ ᱜᱟᱹᱱᱟᱹᱴ ᱨᱮ ᱟᱨ ᱴᱷᱮᱱ ᱢᱮᱱᱟᱜᱼᱟ᱾ ᱨᱮ ᱟᱨ ᱴᱷᱮᱱ᱾ ᱵᱤᱨ ᱨᱮ ᱛᱟᱹᱨᱩᱵ ᱢᱮᱱᱟᱜ ᱠᱚᱣᱟ᱾ ᱵᱤᱨ ᱨᱮ ᱛᱟᱹᱨᱩᱵ ᱢᱮᱱᱟᱜ ᱠᱚᱣᱟ᱾ ᱵᱤᱨ ᱨᱮ ᱦᱚᱸ ᱚᱱᱟ ᱵᱤᱨ ᱨᱮ ᱛᱟᱹᱨᱩᱵ ᱢᱮᱱᱟᱜ ᱠᱚᱣᱟ᱾ ᱟᱫᱚ ᱱᱚᱰᱮ ᱫᱚ ᱴᱷᱟᱶ ᱠᱟᱛᱷᱟ ᱢᱮᱱᱚᱜ ᱠᱟᱱᱟ ᱛᱚ᱾ ᱟᱫᱚ ᱱᱚᱰᱮ ᱫᱚ ᱵᱤᱨ ᱫᱚ ᱴᱷᱟᱶ ᱠᱟᱛᱷᱟ ᱢᱮᱱᱟᱜ ᱠᱟᱱᱟ᱾ ᱤᱱᱟᱹ ᱛᱟᱭᱚᱢ ᱨᱮ ᱚᱱᱟ ᱫᱚ ᱦᱩᱭᱩᱜ ᱠᱟᱱᱟ ᱥᱟᱹᱜᱟᱹᱭ ᱜᱟᱹᱱᱟᱹᱴ᱾ ᱟᱨ ᱢᱮᱱᱟᱜ ᱠᱚᱣᱟ ᱫᱚ ᱠᱟᱱᱣᱟ᱾ ᱟᱫᱚ ᱱᱚᱜᱼᱚ ᱱᱟ ᱨᱮᱫᱚ ᱥᱟᱹᱜᱟᱹᱭ ᱜᱟᱹᱱᱟᱹᱴ ᱛᱮ ᱱᱩᱠᱤᱱ ᱢᱩᱛᱟᱹᱱ ᱟᱨ ᱠᱟᱱᱣᱟ ᱠᱤᱱ ᱛᱚᱯᱚᱞ ᱟᱠᱟᱱᱟ᱾ ᱟᱨ ᱴᱷᱮᱱ, ᱟᱫᱚ ᱱᱚᱰᱮ ᱦᱟᱸᱜ ᱢᱤᱫᱴᱮᱱ ᱴᱷᱟᱛᱟᱣ ᱠᱟᱛᱷᱟ ᱢᱮᱱᱚᱜᱚᱜ ᱠᱟᱱᱟ᱾ ᱟᱫᱚ ᱱᱚᱰᱮ ᱫᱚ ᱵᱤᱨ ᱫᱚ ᱦᱟᱸᱜ ᱴᱷᱟᱶ ᱠᱟᱛᱷᱟ ᱞᱤᱧ ᱢᱮᱱ ᱠᱮᱜᱼᱟ, ᱢᱮᱱᱠᱷᱟᱱ ᱱᱚᱣᱟ ᱴᱷᱟᱛᱟᱣ ᱠᱟᱛᱷᱟ ᱫᱚ ᱚᱠᱛᱚ ᱨᱮᱱᱟᱜ ᱠᱟᱛᱷᱟ ᱦᱚᱸ ᱵᱩᱡᱷᱟᱹᱜ ᱜᱮᱭᱟ᱾ ᱟᱨ ᱟᱞᱮ, ᱱᱚᱰᱮ ᱦᱟᱸᱜ ᱤᱧ ᱞᱟᱹᱭᱟ, ᱟᱞᱮ ᱴᱷᱮᱱ ᱴᱟᱢᱟᱠ ᱛᱩᱢᱫᱟᱜ ᱢᱮᱱᱟᱜᱼᱟ᱾ ᱛᱚᱵᱮ ᱱᱚᱰᱮ ᱫᱚ ᱟᱞᱮ ᱫᱚ ᱦᱟᱸᱜ ᱴᱷᱟᱶ ᱞᱮᱠᱟ ᱵᱩᱡᱷᱟᱹᱜ ᱠᱟᱱᱟ᱾ ᱦᱚᱸᱜᱼᱚ ᱱᱚᱝᱠᱟᱱ ᱠᱟᱛᱷᱟ ᱠᱟᱱᱟ᱾ ᱟᱨ ᱤᱱᱟᱹ ᱛᱟᱭᱚᱢ ᱢᱮᱱᱟᱜᱼᱟ ᱦᱟᱸᱜ ᱦᱟᱛᱟᱢ᱾ ᱦᱟᱛᱟᱢ ᱫᱚ ᱚᱠᱟ ᱵᱚᱱ ᱢᱮᱛᱟᱜ ᱠᱟᱱᱟ? ᱟᱹᱭᱟᱹᱛ ᱨᱮ ᱢᱤᱫᱴᱟᱹᱝ ᱟᱹᱲᱟᱹ ᱠᱚ ᱚᱠᱟ ᱟᱹᱲᱟᱹ ᱛᱮ ᱥᱟᱹᱜᱟᱹᱭ ᱜᱟᱹᱱᱟᱹᱴ ᱛᱟᱞᱟᱛᱮ ᱛᱚᱯᱚᱞᱚᱜᱼᱟ ᱥᱮ ᱦᱟᱢᱠᱚᱜᱼᱟ, ᱚᱱᱮ ᱚᱱᱟ ᱠᱚᱠᱚ ᱢᱮᱛᱟᱜᱼᱟ ᱦᱟᱛᱟᱢ ᱥᱟᱹᱜᱟᱹᱭ᱾ ᱟᱹᱭᱟᱹᱛ ᱨᱮ ᱢᱤᱫ ᱜᱚᱴᱟᱝ ᱟᱹᱲᱟᱹ ᱠᱚ ᱚᱠᱟ ᱥᱟᱹᱜᱟᱹᱭ ᱜᱟᱹᱱᱟᱹᱴ ᱥᱮ ᱚᱱᱟ ᱟᱹᱲᱟᱹ ᱛᱮ ᱦᱟᱢ ᱠᱚᱜᱼᱟ, ᱚᱱᱮ ᱚᱱᱟ ᱜᱮᱠᱚ ᱢᱮᱛᱟᱜᱼᱟ ᱦᱟᱛᱟᱢ᱾ ᱦᱟᱢ ᱫᱚ ᱦᱩᱭᱩᱜ ᱠᱟᱱᱟ ᱦᱟᱛᱟᱣ᱾ ᱱᱚᱰᱮ ᱦᱟᱸᱜ ᱦᱟᱛᱟᱢ ᱠᱟᱛᱷᱟ ᱦᱤᱡᱩᱜᱼᱟ, ᱟᱨᱚ ᱦᱟᱦᱟᱢ ᱦᱤᱡᱩᱜᱼᱟ, ᱟᱨᱚ ᱦᱟᱪᱟᱢ ᱦᱤᱡᱩᱜᱼᱟ᱾ ᱦᱚᱸᱜᱼᱚ ᱱᱟ ᱠᱟᱛᱷᱟ ᱦᱟᱸᱜ ᱵᱩᱡᱷᱟᱹᱣ ᱦᱩᱭᱩᱜᱼᱟ᱾ ᱟᱫᱚ ᱦᱟᱦᱟᱢ ᱫᱚ ᱦᱟᱢ ᱠᱟᱛᱷᱟ ᱠᱟᱱᱟ, ᱦᱟᱦᱟᱢ ᱫᱚ ᱦᱟᱛᱟᱣ, ᱟᱨ ᱦᱟᱪᱟᱢ ᱫᱚ ᱦᱩᱭᱩᱜ ᱠᱟᱱᱟ ᱦᱟᱛᱟᱣ ᱦᱚᱪᱚᱭ᱾ ᱦᱚᱸᱜᱼᱚ ᱱᱟ ᱠᱟᱛᱷᱟ ᱦᱩᱭᱩᱜ ᱠᱟᱱᱟ᱾ ᱟᱫᱚ ᱨᱮᱭᱟᱜ ᱢᱮᱱᱟᱜᱼᱟ, ᱚᱱᱟ ᱨᱮᱱᱟᱜ ᱥᱟᱹᱜᱟᱹᱭ ᱜᱟᱹᱱᱟᱹᱴ ᱟᱜ ᱟᱨ ᱤᱡ᱾ ᱟᱫᱚ ᱦᱚᱸᱜᱼᱚ ᱱᱟ ᱵᱩᱨᱩ ᱨᱮᱭᱟᱜ ᱫᱷᱤᱨᱤ, ᱵᱩᱨᱩ ᱨᱮᱭᱟᱜ ᱫᱷᱤᱨᱤ᱾ ᱦᱚᱸᱜᱼᱚ ᱱᱟ ᱠᱟᱱᱟ᱾ ᱟᱫᱚ ᱵᱩᱨᱩ ᱨᱮᱭᱟᱜ ᱫᱷᱤᱨᱤ᱾ ᱟᱫᱚ ᱱᱚᱜᱼᱚ ᱱᱟ ᱵᱩᱨᱩ ᱴᱷᱮᱱ ᱫᱚ ᱫᱷᱤᱨᱤ ᱛᱮ ᱱᱚᱜᱼᱚ ᱱᱟ ᱨᱮᱭᱟᱜ ᱥᱟᱹᱜᱟᱹᱭ ᱜᱟᱹᱱᱟᱹᱴ ᱛᱮ ᱱᱩᱠᱤᱱ ᱫᱚᱠᱤᱱ ᱦᱟᱢ ᱦᱚᱪᱚ ᱠᱟᱱᱟ ᱵᱩᱨᱩ, ᱵᱟᱝ, ᱫᱷᱤᱨᱤ ᱦᱟᱢ ᱦᱚᱪᱚ ᱟᱠᱟᱱᱟᱭ᱾ ᱦᱚᱸᱜᱼᱚ ᱱᱟ ᱠᱚᱜᱮ ᱦᱩᱭᱩᱜ ᱠᱟᱱᱟ ᱦᱟᱛᱟᱢ᱾ ᱦᱟᱢ ᱫᱚ ᱦᱟᱛᱟᱣ ᱥᱮ ᱦᱟᱛᱟᱢ ᱫᱚ ᱦᱟᱢ, ᱚᱱᱟ ᱫᱚ ᱦᱟᱛᱟᱣ, ᱟᱨ ᱦᱟᱪᱟᱢ ᱫᱚ ᱦᱟᱛᱟᱣ ᱦᱚᱪᱚᱭ, ᱟᱨ ᱦᱟᱦᱟᱢ ᱫᱚ ᱦᱟᱢ ᱦᱚᱪᱚᱭ, ᱦᱟᱛᱟᱢ ᱫᱚ, ᱦᱟᱪᱟᱢ ᱫᱚ ᱦᱟᱛᱟᱣ ᱦᱚᱪᱚᱭ᱾ ᱦᱚᱸᱜᱼᱚ ᱱᱟ ᱠᱚ ᱠᱟᱱᱟ ᱠᱟᱛᱷᱟ ᱫᱚ᱾ ᱦᱚᱸᱜᱼᱚ ᱱᱟ ᱦᱟᱛᱟᱢ, ᱦᱟᱦᱟᱢ, ᱦᱟᱪᱟᱢ᱾ ᱦᱟᱛᱟᱢ ᱫᱚ ᱦᱟᱢ ᱠᱟᱛᱷᱟ ᱢᱟᱱᱮ ᱦᱟᱛᱟᱣ ᱦᱚᱪᱚᱭ, ᱦᱟᱪᱟᱢ ᱫᱚ ᱦᱟᱛᱟᱣ ᱦᱚᱪᱚᱭ, ᱦᱟᱢ ᱫᱚ ᱦᱟᱛᱟᱣ᱾ ᱦᱚᱸᱜᱼᱚ ᱱᱟ ᱠᱟᱱᱟ ᱠᱟᱛᱷᱟ ᱫᱚ᱾ ᱟᱫᱚ ᱱᱚᱰᱮ ᱦᱟᱸᱜ ᱢᱤᱫᱴᱟᱝ ᱠᱟᱛᱷᱟ, ᱱᱚᱣᱟ ᱱᱚᱰᱮ ᱡᱚᱛᱚᱥ ᱠᱟᱛᱷᱟ ᱱᱚᱰᱮ ᱦᱟᱸᱜ ᱢᱤᱫᱴᱟᱝ ᱦᱤᱲᱤᱧ ᱦᱚᱴᱚ ᱠᱟᱜᱼᱟ ᱦᱟᱸᱜ᱾ ᱡᱚᱛᱚᱥ ᱫᱚ ᱢᱤᱫᱴᱟᱝ ᱟᱹᱭᱟᱹᱛ ᱨᱮ ᱠᱟᱱᱣᱟ ᱦᱟᱸᱜ ᱡᱚᱛᱚᱥ ᱫᱚ ᱵᱟᱨ ᱞᱮᱠᱟ ᱛᱟᱦᱮᱸ ᱫᱟᱲᱮᱭᱟᱜᱼᱟ᱾ ᱦᱚᱸᱜᱼᱚ ᱱᱟ ᱡᱚᱛᱚᱥ ᱠᱟᱛᱷᱟ, ᱱᱚᱣᱟ ᱫᱚ ᱠᱟᱱᱣᱟ ᱨᱮᱱᱟᱜ ᱡᱚᱛᱚᱥ ᱫᱚ ᱢᱤᱫᱴᱟᱝ ᱟᱹᱭᱟᱹᱛ ᱨᱮ ᱵᱟᱨᱭᱟ ᱦᱚᱸ ᱛᱟᱦᱮᱸ ᱫᱟᱲᱮᱭᱟᱜᱼᱟ᱾ ᱱᱚᱰᱮ ᱦᱟᱸᱜ ᱞᱤᱧ ᱚᱞᱮᱜᱼᱟ ᱥᱩᱢᱤ, ᱜᱤᱫᱽᱨᱟᱹ ᱛᱮᱡ, ᱫᱟᱠᱟᱭ ᱮᱢᱟᱭ ᱠᱟᱱᱟ᱾ ᱦᱚᱸᱜᱼᱚ ᱱᱟ ᱠᱟᱛᱷᱟ᱾ ᱟᱫᱚ ᱱᱚᱰᱮ ᱫᱚ ᱦᱚᱸᱜᱼᱚ ᱱᱟ ᱟᱹᱭᱟᱹᱛ, ᱥᱩᱢᱤ᱾ ᱟᱪᱪᱷᱟ, ᱡᱚᱥ ᱫᱚ ᱮᱢᱚᱜ ᱛᱟᱭ, ᱫᱟᱠᱟ ᱮᱢᱚᱜ ᱛᱟᱭ᱾ ᱚᱠᱚᱭ ᱮᱢᱟᱭᱟ? ᱜᱤᱫᱽᱨᱟᱹᱭ ᱮᱢᱟᱭᱟ᱾ ᱪᱮᱫ ᱮ ᱮᱢᱟᱭᱟ? ᱫᱟᱠᱟᱭ ᱮᱢᱟᱭᱟ᱾ ᱛᱚᱵᱮ ᱱᱚᱰᱮ ᱫᱚ ᱥᱩᱢᱤᱭᱟᱜ ᱫᱚ ᱦᱚᱸᱜᱼᱚ ᱱᱟ ᱮᱢᱚᱜ ᱠᱟᱛᱷᱟ ᱫᱚ, ᱦᱚᱸᱜᱼᱚ ᱱᱟ ᱫᱚ ᱠᱟᱱᱣᱟ ᱠᱟᱱᱟ᱾ ᱟᱫᱚ ᱮᱢᱚᱜ ᱫᱚ ᱦᱩᱭᱩᱜ ᱠᱟᱱᱟ ᱜᱤᱫᱽᱨᱟᱹ ᱢᱤᱫᱴᱟᱝ, ᱚᱱᱟ ᱨᱮᱱᱟᱜ ᱡᱚᱥ ᱫᱚ ᱜᱤᱫᱽᱨᱟᱹ, ᱟᱨ ᱢᱤᱫᱴᱟᱝ ᱫᱚ ᱦᱩᱭᱩᱜ ᱠᱟᱱᱟ ᱫᱟᱠᱟ᱾ ᱚᱱᱟᱛᱮ ᱢᱤᱫᱴᱟᱝ ᱟᱹᱭᱟᱹᱛ ᱨᱮ ᱠᱟᱱᱣᱟ ᱦᱟᱜ ᱡᱚᱛᱚᱥ ᱫᱚ ᱵᱟᱨᱭᱟ ᱦᱚᱸ ᱛᱟᱦᱮᱱ ᱜᱮᱭᱟ᱾ ᱟᱫᱚ ᱱᱚᱰᱮ ᱦᱚᱸᱜᱼᱚ ᱱᱟ ᱜᱤᱫᱽᱨᱟᱹ ᱫᱚ ᱚᱠᱟ ᱡᱚᱛᱚᱥ ᱠᱟᱱᱟ, ᱟᱨᱦᱚᱸ ᱚᱸᱰᱮ ᱵᱚᱱ ᱛᱤᱸᱜᱩᱱ ᱠᱟᱱᱟ ᱦᱟᱸᱜ᱾ ᱦᱚᱸᱜᱼᱚ ᱱᱟ ᱫᱚ ᱦᱩᱭᱩᱜ ᱠᱟᱱᱟ ᱢᱩᱬᱩᱫ ᱡᱚᱛᱚᱥ, ᱟᱨ ᱱᱚᱣᱟ ᱫᱚ ᱦᱩᱭᱩᱜ ᱠᱟᱱᱟ ᱛᱚᱸᱜᱮ ᱡᱚᱛᱚᱥ᱾ ᱦᱚᱸᱜᱼᱚ ᱱᱟ ᱜᱮ ᱠᱟᱛᱷᱟ ᱫᱚ ᱦᱩᱭᱩᱜ ᱠᱟᱱᱟ ᱡᱚᱛᱚᱥ ᱨᱮᱱᱟᱜ ᱫᱚ᱾ ᱢᱤᱫᱴᱟᱝ ᱟᱹᱭᱟᱹᱛ ᱨᱮ ᱠᱟᱱᱣᱟ ᱦᱟᱜ ᱡᱚᱛᱚᱥ ᱫᱚ ᱵᱟᱨᱭᱟ ᱦᱚᱸ ᱛᱟᱦᱮᱸ ᱫᱟᱲᱮᱭᱟᱜᱼᱟ᱾ ᱟᱫᱚ ᱱᱚᱜᱼᱚ ᱱᱟ ᱥᱩᱢᱤ ᱜᱤᱫᱽᱨᱟᱹ ᱛᱮᱫ ᱫᱟᱠᱟᱭ ᱮᱢᱟᱭ ᱠᱟᱱᱟ, ᱮᱢᱚᱜ ᱫᱚ ᱠᱟᱱᱣᱟ᱾ ᱱᱚᱣᱟ ᱨᱮᱱᱟᱜ ᱡᱚᱥ ᱫᱚ ᱦᱩᱭᱩᱜ ᱠᱟᱱᱟ ᱜᱤᱫᱽᱨᱟᱹ ᱟᱨ ᱫᱟᱠᱟ᱾ ᱱᱚᱜᱼᱚ ᱱᱚᱝᱠᱟᱱᱟᱜ᱾ ᱟᱫᱚ ᱱᱚᱜᱼᱚ ᱱᱚᱝᱠᱟ ᱥᱟᱸᱜᱟᱲ ᱨᱮᱱᱟᱜ ᱠᱟᱛᱷᱟ ᱫᱚ ᱛᱤᱱᱟᱹᱜ ᱤᱧ ᱵᱩᱡᱷᱟᱹᱣ ᱦᱚᱪᱚ ᱫᱟᱲᱮᱭᱟᱜ ᱵᱚᱱᱟ, ᱚᱱᱟ ᱫᱚ ᱦᱟᱸᱜ ᱟᱯᱮ ᱴᱷᱮᱱ ᱠᱷᱚᱱ ᱛᱟᱺᱜᱤ ᱛᱟᱲᱟᱜ ᱨᱤᱧ ᱛᱟᱦᱮᱸᱭᱮᱱᱟ, ᱵᱚᱱ ᱢᱮᱱ ᱛᱟᱵᱚᱱᱟ᱾ ᱟᱫᱚ ᱵᱮᱥᱤ ᱥᱮ ᱟᱫᱚ ᱛᱮᱦᱮᱧᱟᱜ ᱵᱷᱤᱰᱤᱭᱳ ᱫᱚ ᱩᱱᱟᱹᱜ ᱵᱟᱝ ᱢᱟᱨᱟᱝ ᱠᱟᱛᱮ ᱟᱨᱦᱚᱸ ᱫᱚᱦᱲᱟ ᱛᱮ ᱢᱟ ᱥᱟᱱᱟᱢ ᱠᱚᱜᱮ ᱞᱟᱥᱟᱲᱦᱮᱫ ᱡᱚᱦᱟᱨ᱾